ᱢᱚᱫᱽᱫᱷᱚ ᱯᱨᱚᱫᱮᱥ ᱯᱚᱱᱚᱛ ᱨᱮᱭᱟᱜ ᱵᱷᱳᱯᱟᱞ ᱨᱮ ᱦᱤᱡᱲᱟᱹ ᱜᱟᱛᱟᱠ ᱨᱮᱱ ᱟᱹᱰᱤᱜᱟᱱ ᱢᱟᱹᱱᱢᱤ ᱠᱚ ᱡᱮᱜᱮᱛᱟᱹᱨᱤ ᱡᱳᱜᱟ ᱢᱟᱦᱟ ᱫᱚ ᱱᱟᱱᱟ ᱦᱩᱱᱟᱹᱨ ᱵᱮᱭᱟᱢ ᱛᱟᱞᱟᱛᱮ ᱢᱟᱱᱟᱣ ᱵᱟᱛᱟᱣ ᱠᱮᱫᱼᱟ ᱠᱚ᱾ ᱩᱱᱠᱩ ᱠᱚᱣᱟᱜ ᱞᱟᱹᱭ, ᱱᱚᱣᱟ ᱡᱮᱜᱮᱛᱟᱹᱨᱤ ᱢᱟᱦᱟ ᱨᱮ ᱟᱹᱰᱤᱜᱟᱱ ᱮᱴᱟᱜ ᱜᱟᱛᱟᱠ ᱨᱮᱱ ᱢᱟᱹᱱᱢᱤ ᱠᱚᱦᱚᱸ ᱠᱚ ᱥᱮᱞᱮᱫ ᱞᱮᱱᱟ᱾ ᱤᱭᱩᱱᱤᱭᱚᱱ ᱦᱳᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ 21 ᱟᱱᱟᱝ ᱡᱩᱱ ᱨᱮ ᱵᱮᱯᱩᱭᱥᱟᱹ ᱛᱮ ᱥᱟᱱᱟᱢ ᱢᱟᱹᱱᱢᱤ ᱠᱚ ᱞᱟᱹᱜᱤᱫ ᱴᱤᱠᱟ ᱮᱢ ᱨᱮᱭᱟᱜ ᱠᱟᱹᱢᱤ ᱦᱚᱨᱟᱭ ᱩᱰᱷᱟᱹᱣ ᱥᱟᱹᱜᱩᱱ ᱠᱮᱫᱼᱟ ᱫᱤᱞᱞᱤ ᱯᱚᱱᱚᱛ ᱨᱮᱭᱟᱜ ᱥᱚᱨᱳᱡᱚᱱᱤ ᱱᱚᱜᱚᱨ ᱴᱚᱴᱷᱟ ᱨᱮ᱾ ᱛᱤᱦᱤᱧ ᱠᱷᱚᱱ ᱫᱤᱞᱞᱤ ᱯᱚᱱᱚᱛ ᱨᱮᱱ ᱥᱟᱱᱟᱢ ᱥᱤᱱᱤᱭᱟᱨ ᱥᱤᱴᱤᱡᱮᱱ ᱠᱚ ᱞᱟᱹᱜᱤᱫ ᱵᱮᱯᱩᱭᱥᱟᱹ ᱛᱮ ᱴᱤᱠᱟ ᱮᱢᱚᱜ ᱠᱟᱹᱢᱤ ᱦᱚᱨᱟ ᱫᱚ ᱮᱛᱚᱦᱚᱵ ᱟᱠᱟᱱᱟ ᱢᱮᱱᱛᱮᱭ ᱞᱟᱹᱭ ᱟᱠᱟᱫᱟ᱾ ᱦᱟᱯᱮᱱ ᱫᱤᱱ ᱨᱮ ᱥᱟᱱᱟᱢ ᱦᱚᱲ ᱴᱷᱮᱱ ᱵᱮᱯᱩᱭᱥᱟᱹ ᱛᱮ ᱠᱳᱨᱳᱱᱟ ᱟᱡᱟᱨ ᱨᱮᱭᱟᱜ ᱴᱤᱠᱟ ᱥᱮᱴᱮᱨᱚᱜᱼᱟ ᱢᱮᱱᱛᱮᱭ ᱞᱟᱹᱭ ᱠᱮᱫᱟ ᱤᱭᱩᱱᱤᱭᱚᱱ ᱦᱳᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ᱾ ᱢᱟᱭᱠᱨᱳᱥᱚᱯᱷᱴ ᱠᱳᱢᱯᱟᱱᱤᱭᱟᱜ ᱢᱤᱫ ᱱᱟᱣᱟ ᱥᱤᱨᱡᱚᱱ᱾ ᱫᱟᱨᱟᱭ ᱠᱟᱱ ᱵᱚᱸᱜᱟ ᱛᱮᱜᱮ ᱱᱚᱣᱟ ᱱᱟᱣᱟ ᱛᱮ ᱥᱤᱨᱡᱚᱱ ᱟᱠᱟᱱ ᱮᱠᱥᱵᱚᱠᱥ ᱥᱤᱨᱤᱡᱽ ᱠᱚᱱᱥᱳᱞ ᱨᱮ ᱢᱟᱭᱠᱨᱳᱥᱚᱯᱷᱴ ᱯᱷᱞᱟᱭᱤᱴ ᱥᱤᱢᱩᱞᱮᱴᱚᱨ ᱥᱤᱥᱴᱮᱢ ᱫᱚ ᱞᱟᱜᱟᱫᱚᱜᱼᱟ᱾ ᱫᱟ ᱵᱷᱟᱨᱡᱟᱜ ᱞᱟᱹᱭ ᱞᱮᱠᱟᱛᱮ, ᱱᱟᱣᱟ ᱛᱮ ᱛᱮᱭᱟᱨ ᱟᱠᱟᱱ ᱱᱚᱣᱟ ᱥᱤᱨᱡᱚᱱ ᱫᱚ ᱰᱮᱱᱢᱟᱨᱠ, ᱯᱷᱤᱱᱞᱮᱱᱰ, ᱟᱭᱤᱥᱞᱮᱱᱰ, ᱱᱚᱨᱣᱮ ᱥᱟᱶᱛᱮ ᱥᱩᱭᱰᱮᱱ ᱪᱮᱛᱟᱱ ᱟᱭᱟᱜ ᱱᱚᱡᱚᱨᱮ ᱫᱚᱦᱚ ᱫᱟᱲᱮᱭᱟᱜᱼᱟ᱾ ᱮᱭᱟᱭ ᱟᱱᱟᱝ ᱡᱮᱜᱮᱛᱟᱹᱨᱤ ᱡᱳᱜᱽ ᱢᱟᱦᱟ ᱛᱤᱦᱤᱧ ᱠᱚ ᱢᱟᱱᱟᱣ ᱵᱟᱛᱟᱣᱮᱫᱼᱟ ᱟᱭᱢᱟ ᱜᱚᱴᱟᱝ ᱫᱤᱥᱚᱢ ᱥᱟᱶᱛᱮ ᱵᱷᱟᱨᱚᱛ ᱫᱤᱥᱚᱢ ᱨᱮᱦᱚᱸ᱾ ᱱᱚᱣᱟ ᱡᱮᱜᱮᱛᱟᱹᱨᱤ ᱢᱟᱦᱟ ᱨᱮ ᱵᱷᱟᱨᱚᱛ ᱫᱤᱥᱚᱢ ᱨᱮᱱ ᱯᱷᱟᱹᱫ ᱠᱚᱦᱚᱸ ᱨᱟᱡᱚᱥᱛᱷᱟᱱ ᱵᱚᱨᱰᱟᱨ ᱨᱮᱭᱟᱜ ᱟᱣᱩᱴ ᱯᱳᱥᱴ ᱨᱮ ᱡᱳᱜᱽ ᱵᱮᱭᱟᱢ ᱛᱟᱞᱟᱛᱮ ᱡᱮᱜᱮᱛᱟᱹᱨᱤ ᱢᱟᱦᱟ ᱠᱚ ᱢᱟᱱᱟᱣ ᱵᱟᱛᱟᱣ ᱠᱮᱫᱼᱟ᱾ ᱚᱱᱟ ᱥᱟᱶᱛᱮ ᱥᱮᱱᱴᱨᱟᱞ ᱨᱤᱡᱟᱨᱵᱷ ᱯᱩᱞᱤᱥ ᱯᱷᱳᱨᱥ ᱨᱮᱱ 105 ᱟᱨ 241 ᱵᱮᱴᱟᱞᱤᱭᱟᱱ ᱦᱚᱸ ᱡᱮᱜᱮᱛᱟᱹᱨᱤ ᱢᱟᱦᱟ ᱠᱚ ᱢᱟᱱᱟᱣ ᱵᱟᱛᱟᱣ ᱠᱮᱫᱼᱟ᱾ 21 ᱟᱱᱟᱝ ᱡᱩᱱ ᱨᱮ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱟᱦᱢᱮᱫᱟᱵᱟᱫᱽ ᱨᱮ ᱵᱚᱭᱥᱱᱳ ᱫᱮᱵᱤ ᱥᱤᱛᱩ ᱥᱟᱶᱛᱮ ᱜᱟᱱᱫᱷᱤᱱᱚᱜᱚᱨ ᱨᱮ ᱠᱷᱩᱫᱤᱭᱟᱨ ᱥᱤᱛᱩᱭ ᱩᱰᱷᱟᱹᱣ ᱥᱟᱹᱜᱩᱱ ᱠᱮᱜᱼᱟ᱾ ᱜᱟᱱᱫᱷᱤᱱᱚᱜᱚᱨ ᱨᱮᱭᱟᱜ ᱠᱟᱞᱳᱞ ᱨᱮᱞᱣᱮ ᱥᱤᱛᱩ ᱦᱚᱸᱭ ᱩᱰᱷᱟᱹᱣ ᱥᱟᱹᱜᱩᱱ ᱠᱮᱜᱼᱟ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ᱾ ᱱᱚᱣᱟ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱥᱮᱴᱮᱨ ᱠᱤᱱ ᱛᱟᱦᱮᱸ ᱠᱟᱱᱟ ᱜᱩᱡᱽᱨᱟᱴ ᱯᱚᱱᱚᱛ ᱨᱮᱱ ᱥᱤᱮᱢ ᱵᱤᱡᱚᱭ ᱨᱩᱯᱟᱱᱤ ᱥᱟᱶᱛᱮ ᱰᱤᱯᱴᱤ ᱥᱤᱮᱢ ᱱᱤᱛᱤᱱ ᱯᱟᱴᱮᱞ ᱦᱚᱸ᱾ ᱩᱛᱛᱚᱨ ᱯᱨᱚᱫᱮᱥ ᱯᱚᱱᱚᱛ ᱨᱮᱭᱟᱜ ᱵᱟᱨᱟᱱᱥᱤ ᱴᱚᱴᱷᱟ ᱨᱮᱱ ᱵᱷᱚᱠᱛᱚ ᱠᱚ ᱱᱤᱨᱡᱚᱞᱟ ᱮᱠᱟᱫᱚᱥᱤ ᱫᱤᱥᱟᱹ ᱠᱟᱛᱮ ᱜᱟᱝ ᱱᱟᱹᱭ ᱨᱮᱠᱚ ᱩᱢ ᱮᱱᱟ᱾ ᱛᱚᱵᱮ ᱱᱚᱣᱟ ᱥᱟᱹᱜᱩᱱ ᱠᱟᱹᱢᱤ ᱦᱚᱨᱟ ᱨᱮ ᱥᱮᱴᱮᱨ ᱟᱠᱟᱱ ᱵᱷᱚᱠᱛᱚ ᱠᱚ ᱠᱳᱵᱷᱤᱰ-19 ᱨᱮᱭᱟᱜ ᱥᱟᱱᱟᱢ ᱞᱮᱠᱟᱱ ᱯᱨᱳᱴᱳᱠᱚᱞ ᱵᱟᱝ ᱠᱚ ᱢᱟᱱᱟᱣ ᱵᱟᱛᱟᱣ ᱟᱠᱟᱫᱟ᱾ ᱯᱟᱹᱛᱭᱟᱹᱣ ᱞᱮᱠᱟᱛᱮ ᱜᱟᱝ ᱱᱟᱹᱭ ᱨᱮᱭᱟᱜ 24 ᱜᱚᱴᱟᱝ ᱮᱠᱟᱫᱚᱥᱤ ᱢᱩᱫᱽᱨᱮ ᱱᱚᱣᱟ ᱮᱠᱟᱫᱚᱥᱤ ᱨᱮᱭᱟᱜ ᱩᱢ ᱫᱚ ᱡᱚᱛᱚ ᱠᱷᱚᱱ ᱥᱚᱨᱮᱥ ᱜᱮᱭᱟ᱾ ᱵᱮᱞᱩᱪᱤᱥᱛᱟᱱ, ᱛᱤᱵᱵᱚᱛ ᱥᱟᱶᱛᱮ ᱦᱚᱝᱠᱚᱝ ᱨᱮᱱ ᱟᱹᱰᱤ ᱜᱚᱴᱟᱝ ᱜᱟᱛᱟᱠ ᱨᱮᱱ ᱦᱚᱲ ᱠᱚ ᱯᱟᱨᱚᱢᱮᱱ 19 ᱟᱱᱟᱝ ᱡᱩᱱ ᱦᱤᱞᱳᱜ ᱯᱷᱤᱱᱟᱱᱥᱤᱭᱟᱞ ᱮᱠᱥᱮᱱ ᱴᱟᱥᱠ ᱯᱷᱳᱨᱥ ᱟᱜ ᱢᱟᱨᱟᱝ ᱚᱯᱷᱤᱥ ᱥᱟᱢᱟᱝ ᱨᱮ ᱟᱠᱚᱣᱟᱜ ᱨᱟᱹᱜᱤ ᱠᱚ ᱥᱚᱫᱚᱨ ᱟᱠᱟᱫᱟ᱾ हमारी एफएटीएफ से दरख्वास्त है कि पाकिस्तान को ब्लैक लिस्ट किया जाए, क्योंकि वो पाकिस्तान दहशतगर्द पला रहे, दहशतगर्द बना रहे, बलोचों को मार रहे हैं। ᱫᱤᱞᱞᱤ ᱯᱚᱱᱚᱛ ᱨᱮ ᱵᱟᱹᱲᱛᱤ ᱟᱠᱟᱱ ᱛᱟᱦᱮᱱᱟ ᱠᱳᱨᱳᱱᱟ ᱟᱡᱟᱨ ᱨᱮᱭᱟᱜ ᱵᱞᱮᱠ ᱢᱟᱨᱠᱮᱴᱤᱝ ᱥᱟᱶᱛᱮ ᱵᱞᱮᱠ ᱯᱷᱮᱝᱜᱟᱥ ᱨᱮᱭᱟᱜ ᱵᱷᱮᱡᱟᱞ ᱤᱧᱡᱮᱠᱥᱚᱱ ᱟᱹᱠᱷᱨᱤᱧ ᱨᱮᱭᱟᱜ ᱠᱟᱹᱢᱤ ᱦᱚᱨᱟ᱾ ᱫᱤᱞᱞᱤ ᱯᱩᱞᱤᱥ ᱨᱮᱱ ᱥᱯᱮᱥᱟᱞ ᱴᱟᱥᱠ ᱚᱱᱟ ᱠᱟᱹᱢᱤ ᱥᱟᱶᱛᱮ ᱡᱚᱯᱲᱟᱣ ᱟᱠᱟᱱ ᱵᱟᱨᱭᱟ ᱰᱟᱠᱛᱟᱨ ᱥᱟᱶᱛᱮ ᱨᱟᱱ ᱠᱤᱨᱤᱧ ᱟᱹᱠᱷᱨᱤᱧ ᱮᱡᱮᱱᱴ ᱟᱨ ᱨᱟᱱ ᱛᱮᱭᱟᱨ ᱥᱟᱶᱛᱮ ᱡᱚᱯᱲᱟᱣ ᱟᱠᱟᱱ 10 ᱜᱚᱴᱟᱝ ᱦᱚᱲ ᱠᱚ ᱮᱨᱮᱥᱴ ᱟᱠᱟᱫ ᱠᱚᱣᱟ᱾ ᱩᱱᱠᱩ ᱴᱷᱮᱱ ᱠᱷᱚᱱ ᱧᱟᱢ ᱟᱠᱟᱱᱟ ᱞᱮᱯᱴᱚᱯ, ᱤᱧᱡᱮᱠᱥᱚᱱ ᱟᱨ 3223 ᱜᱚᱴᱟᱝ ᱵᱷᱮᱡᱟᱞ ᱨᱟᱱ ᱨᱮᱭᱟᱜ ᱥᱤᱥᱤ ᱠᱚ᱾ ᱵᱟᱹᱭ ᱵᱟᱹᱭ ᱛᱮ ᱨᱟᱹᱯᱩᱫᱚᱜ ᱠᱟᱱᱟ ᱵᱚᱝᱜᱚ ᱵᱤᱡᱮᱯᱤᱭᱟᱜ ᱜᱷᱟᱨᱚᱸᱡᱽ᱾ ᱛᱮᱦᱮᱧ ᱜᱮ ᱩᱛᱛᱚᱨ ᱵᱚᱝᱜᱚ ᱟᱞᱤᱯᱩᱨ ᱫᱩᱣᱟᱨ ᱨᱮᱱ ᱵᱤᱡᱮᱯᱤ ᱨᱮᱱ ᱡᱮᱞᱟ ᱯᱟᱨᱥᱮᱛ ᱜᱟᱝᱜᱟ ᱯᱨᱚᱥᱟᱫᱽ ᱥᱟᱨᱢᱟ ᱵᱤᱡᱮᱯᱤ ᱨᱟᱡᱽᱟᱹᱨᱤ ᱫᱚᱞ ᱵᱟᱹᱜᱤ ᱠᱟᱛᱮ ᱴᱤᱮᱢᱥᱤ ᱨᱟᱡᱽᱟᱹᱨᱤ ᱫᱚᱞ ᱨᱮᱭ ᱡᱚᱯᱲᱟᱣ ᱮᱱᱟ᱾ ᱜᱟᱝᱜᱟ ᱯᱨᱚᱥᱟᱫᱽ ᱥᱟᱶᱛᱮ ᱟᱞᱤᱯᱩᱨ ᱫᱩᱣᱟᱨ ᱨᱮᱱ ᱤᱨᱟᱹᱞ ᱜᱚᱴᱟᱝ ᱵᱤᱡᱮᱯᱤ ᱱᱮᱛᱟ ᱴᱤᱮᱢᱥᱤ ᱨᱮᱠᱚ ᱪᱟᱞᱟᱣ ᱟᱠᱟᱱᱟ᱾ ᱯᱚᱥᱪᱤᱢ ᱵᱟᱝᱞᱟ ᱯᱚᱱᱚᱛ ᱨᱮᱭᱟᱜ ᱩᱛᱟᱹᱨ ᱦᱟᱹᱴᱤᱧ ᱜᱮ ᱩᱛᱛᱚᱨ ᱵᱚᱝᱜᱚ᱾ ᱩᱛᱛᱚᱨ ᱵᱚᱝᱜᱚ ᱨᱮᱭᱟᱜ ᱵᱷᱳᱭᱜᱳᱞᱤᱠ ᱥᱤᱢᱟ ᱨᱮᱠᱷᱟ ᱫᱚ ᱱᱮᱯᱟᱞ, ᱵᱷᱩᱴᱟᱱ ᱟᱨ ᱵᱟᱝᱞᱟᱫᱮᱥ ᱥᱟᱞᱟᱜ ᱡᱚᱯᱲᱟᱣ ᱟᱠᱟᱱᱟ᱾ ᱩᱛᱛᱚᱨ ᱵᱚᱝᱜᱚ ᱨᱮ ᱥᱚᱨᱠᱟᱨᱟᱜ ᱞᱟᱦᱟᱱᱛᱤ ᱟᱱᱟᱝ ᱠᱟᱹᱢᱤ ᱦᱚᱨᱟ ᱫᱚ ᱫᱚᱠᱠᱷᱤᱱ ᱵᱚᱝᱜᱚ ᱠᱷᱚᱱ ᱟᱹᱰᱤ ᱠᱚᱢ ᱜᱮ ᱦᱩᱭᱩᱜ ᱠᱟᱱᱟ᱾ ᱚᱱᱟ ᱠᱷᱟᱹᱛᱤᱨ ᱩᱛᱛᱚᱨ ᱵᱚᱝᱜᱚ ᱡᱩᱫᱟᱹᱛᱮ ᱢᱤᱫ ᱯᱚᱱᱚᱛ ᱛᱮᱭᱟᱨ ᱨᱮᱭᱟᱜ ᱫᱟᱹᱵᱤ ᱨᱟᱠᱟᱵ ᱟᱠᱟᱫᱟ ᱟᱞᱤᱯᱩᱨ ᱫᱩᱣᱟᱨ ᱨᱮᱱ ᱵᱤᱡᱮᱯᱤ ᱥᱟᱝᱥᱚᱫ ᱡᱚᱱ ᱵᱟᱨᱞᱟ᱾